ᱦᱟᱭ ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱢᱤᱫᱴᱟᱝ ᱢᱮᱠᱟᱯ ᱵᱨᱟᱥ ᱨᱤᱵᱷᱤᱭᱩ ᱟᱹᱜᱩ ᱠᱟᱛᱮᱧ ᱥᱮᱴᱮᱨ ᱟᱠᱟᱱᱟ᱾ ᱟᱨ ᱱᱚᱜᱼᱚᱭ ᱛᱚᱨᱟᱝ ᱟᱯᱮ ᱥᱟᱢᱟᱝ ᱨᱮ, ᱪᱚᱞᱚ ᱵᱚᱱ ᱧᱮᱞ ᱞᱮᱜᱮ᱾ ᱱᱚᱜᱼᱚᱭ ᱛᱚᱨᱟᱝ ᱯᱷᱞᱤᱯᱠᱟᱨᱴ ᱠᱷᱚᱱᱤᱧ ᱦᱟᱛᱟᱣ ᱟᱠᱟᱫᱼᱟ᱾ ᱯᱮᱠᱮᱴ ᱧᱮᱞ ᱛᱮᱜᱮ ᱵᱚᱱ ᱵᱩᱡᱽ ᱫᱟᱲᱮᱭᱟᱜ ᱠᱟᱱᱟ ᱯᱷᱞᱤᱯᱠᱟᱨᱴ ᱠᱷᱚᱱᱤᱧ ᱦᱟᱛᱟᱣ ᱟᱠᱟᱫᱼᱟ᱾ ᱛᱚ ᱢᱟᱲᱟᱝ ᱨᱮᱜᱮᱧ ᱚᱲᱮᱡ ᱟᱠᱟᱫᱼᱟ ᱱᱚᱣᱟ ᱫᱚ, ᱢᱟᱲᱟᱝ ᱨᱮᱜᱮ ᱡᱮᱦᱮᱛᱩ ᱢᱮᱠᱟᱯ ᱟᱠᱟᱱᱟᱹᱧ, ᱚᱱᱟ ᱦᱚᱛᱮᱡ ᱛᱮ ᱢᱟᱲᱟᱝ ᱨᱮᱜᱮ ᱠᱷᱩᱞᱟᱹᱣ ᱠᱟᱛᱮ ᱤᱧ ᱧᱮᱞ ᱟᱠᱟᱫᱼᱟ᱾ ᱛᱚ ᱱᱚᱜᱼᱚᱭ ᱛᱚ ᱜᱳᱞᱰᱮᱱ ᱠᱟᱞᱟᱨᱟᱜ ᱯᱮᱭᱟ ᱠᱟᱞᱟᱨ ᱧᱟᱢᱚᱜ ᱜᱮᱭᱟ, ᱢᱤᱫᱴᱟᱝ ᱜᱳᱞᱰᱮᱱ ᱟᱨ ᱢᱤᱫᱴᱟᱝ ᱯᱤᱝᱠ ᱟᱨ ᱢᱤᱫᱴᱟᱝ ᱵᱞᱮᱠ᱾ ᱛᱚ ᱤᱧ ᱫᱚ ᱜᱳᱞᱰᱮᱱ ᱠᱟᱞᱟᱨ ᱤᱧ ᱦᱟᱛᱟᱣ ᱟᱠᱟᱫᱼᱟ᱾ ᱛᱚ ᱪᱚᱞᱚ ᱠᱷᱩᱞᱟᱹᱣ ᱠᱟᱛᱮ ᱵᱚᱱ ᱧᱮᱞ ᱞᱮᱜᱮ᱾ ᱟᱪᱪᱷᱟ, ᱱᱚᱝᱠᱟ ᱥᱩᱛᱟᱹᱢ ᱛᱟᱦᱮᱱᱟ ᱛᱚᱞ ᱠᱚᱨᱟ᱾ ᱢᱚᱱᱮ ᱢᱚᱱᱮ ᱛᱮᱯᱮ ᱪᱤᱱᱛᱟᱹᱭᱟ ᱦᱚᱭᱛᱳ ᱛᱟᱞᱟ ᱢᱟᱞᱟ ᱠᱚᱨᱮ ᱪᱤᱠᱟᱹᱛᱮ ᱯᱷᱟᱸᱠᱟ ᱟᱠᱟᱱᱟ, ᱛᱚ ᱚᱱᱟ ᱦᱚᱸᱧ ᱞᱟᱹᱭ ᱟᱵᱚᱱ ᱠᱟᱱᱟ, ᱯᱩᱨᱟᱹᱴᱟ ᱧᱮᱞ ᱛᱟᱵᱚᱱ᱾ ᱚᱱᱟ ᱫᱚ ᱦᱩᱭᱩᱜ ᱠᱟᱱᱟ ᱱᱚᱜᱼᱚᱭ ᱛᱟᱨᱟ, ᱵᱟᱫ ᱵᱟᱹᱠᱤ ᱫᱚᱧ ᱩᱰᱩᱠ ᱠᱟᱜᱼᱟ᱾ ᱱᱚᱜᱼᱚᱭ ᱱᱤᱛᱚᱜ ᱜᱤᱧ ᱢᱮᱠᱟᱯ ᱮᱱᱟ, ᱚᱱᱟ ᱠᱟᱨᱚᱱ ᱛᱮ᱾ ᱛᱚ ᱱᱚᱜᱼᱚᱭ ᱛᱟᱨᱟ ᱱᱤᱱᱟᱹᱜ ᱜᱟᱱ, 30ᱴᱤᱜᱼᱟ ᱢᱳᱴ᱾ ᱟᱹᱰᱤ ᱠᱚᱢ ᱛᱮᱜᱮᱧ ᱧᱟᱢ ᱠᱟᱜᱼᱟ ᱩᱱᱟᱹᱜ ᱠᱤᱪᱷᱩ᱾ ᱠᱟᱹᱡᱟᱜ ᱦᱚᱸ ᱢᱮᱱᱟᱜᱼᱟ᱾ ᱛᱚ ᱪᱚᱞᱚ, ᱠᱟᱹᱡᱟᱜ ᱥᱮᱬᱟ ᱦᱟᱸᱜ ᱞᱤᱯ ᱵᱨᱟᱥ, ᱛᱟᱨᱯᱚᱨᱮ ᱠᱚᱱᱴᱳᱨ, ᱟᱨ ᱦᱩᱭᱩᱜ ᱠᱟᱱᱟ ᱱᱚᱣᱟ ᱵᱨᱚᱱᱡᱽ, ᱟᱨ ᱦᱩᱭᱩᱜ ᱠᱟᱱᱟ ᱟᱭ ᱥᱮᱰᱳ, ᱛᱟᱨᱯᱚᱨᱮ ᱟᱭ ᱢᱮᱠᱟᱯ, ᱛᱟᱨᱯᱚᱨᱮ ᱦᱩᱭᱩᱜ ᱠᱟᱱᱟ ᱵᱨᱩ ᱥᱮᱰᱳ ᱢᱮᱠᱟᱯ᱾ ᱛᱚ ᱛᱚ ᱢᱤᱫᱴᱟᱝ ᱠᱟᱛᱮᱧ ᱫᱮᱠᱷᱟᱣ ᱟᱵᱚᱱ ᱠᱟᱱᱟ᱾ ᱱᱚᱜᱼᱚᱭ ᱛᱟᱞᱟᱝ, ᱱᱚᱣᱟ ᱫᱚ ᱵᱟᱨᱭᱟᱭ ᱠᱟᱹᱢᱤ ᱜᱮᱭᱟ, ᱮᱢᱱᱤ ᱯᱟᱣᱰᱟᱨ ᱨᱮᱱᱟᱜ ᱦᱚᱸᱭ ᱠᱟᱹᱢᱤ ᱜᱮᱭᱟ ᱟᱨ ᱦᱟᱭᱞᱟᱭᱴᱟᱨ ᱞᱟᱹᱜᱤᱫ ᱦᱚᱸᱭ ᱠᱟᱹᱢᱤ ᱜᱮᱭᱟ᱾ ᱢᱟᱱᱮ ᱦᱟᱭᱞᱟᱭᱤᱴ ᱦᱚᱸ ᱠᱟᱹᱢᱤ ᱛᱟᱵᱚᱱ ᱜᱮᱭᱟᱭ, ᱡᱟᱦᱟᱸ ᱦᱟᱭᱞᱟᱭᱴᱟᱨ ᱵᱚ ᱤᱭᱩᱡᱽ ᱜᱮᱭᱟ᱾ ᱛᱚ ᱟᱨ ᱱᱚᱜᱼᱚᱭ ᱠᱟᱱᱟ, ᱱᱚᱣᱟ ᱫᱚ ᱵᱩᱨᱩ ᱨᱮᱱᱟᱜ ᱮ ᱠᱟᱹᱢᱤ ᱜᱮᱭᱟ, ᱵᱩᱨᱩ ᱨᱮ ᱱᱟᱹᱠᱤᱡ ᱛᱟᱵᱚᱱ ᱜᱮᱭᱟᱭ, ᱯᱞᱟᱥ ᱡᱟᱦᱟᱸ ᱮᱠᱥᱴᱨᱟ ᱩᱵ ᱠᱚ ᱛᱟᱦᱮᱱ ᱜᱮᱭᱟ, ᱚᱱᱟ ᱠᱚᱦᱚᱸ ᱩᱰᱩᱠ ᱛᱚᱨᱟᱜᱼᱟ᱾ ᱱᱚᱜᱼᱚᱭ ᱛᱟᱞᱟᱝ ᱱᱟᱹᱠᱤᱡ ᱟᱨ ᱵᱨᱟᱥ ᱥᱟᱶᱛᱮ ᱟᱹᱰᱤᱜᱟᱱ, ᱪᱮᱫ ᱤᱧ ᱞᱟᱹᱭᱟ, ᱛᱚ ᱧᱮᱞ ᱠᱟᱛᱮ ᱱᱚᱜᱼᱚᱭ ᱛᱟᱞᱟᱝ, ᱱᱚᱣᱟ ᱨᱮᱜᱮ ᱠᱷᱩᱵ ᱫᱤᱠᱠᱟᱛ ᱫᱚ ᱵᱟᱝ ᱦᱩᱭᱩᱜᱼᱟ, ᱱᱚᱣᱟ ᱨᱮᱜᱮ ᱡᱚᱛᱚ ᱠᱤᱪᱷᱩ ᱚᱞ ᱢᱮᱱᱟᱜᱼᱟ᱾ ᱚᱱᱟ ᱟᱭ ᱥᱮᱰᱳ ᱵᱨᱟᱥ, ᱱᱚᱜᱼᱚᱭ ᱛᱟᱞᱟᱝ ᱰᱮᱵ ᱰᱮᱵ ᱠᱟᱛᱮ ᱡᱟᱦᱟᱸ ᱵᱚᱱ ᱞᱟᱜᱟᱣᱟ, ᱚᱱᱟ ᱟᱭᱞᱟᱭᱱᱟᱨ ᱵᱨᱟᱥ᱾ ᱠᱟᱹᱢᱤ ᱞᱟᱹᱜᱤᱫ ᱜᱮ ᱵᱟᱨᱭᱟ ᱠᱟᱛᱮ ᱠᱚ ᱮᱢ ᱠᱟᱜᱼᱟ᱾ ᱛᱚ ᱤᱧᱟᱹᱜ ᱱᱚᱣᱟ ᱨᱮᱱᱟᱜ ᱜᱚᱱᱚᱝ ᱫᱚ ᱛᱟᱦᱮᱸ ᱠᱟᱱᱟ 350 ᱴᱟᱠᱟ ᱠᱚ ᱚᱞᱮᱫ ᱛᱟᱦᱮᱸᱜᱼᱟ᱾ ᱟᱨ ᱡᱟᱦᱟᱸ ᱮᱠᱥᱴᱨᱟ ᱪᱟᱨᱡᱽ ᱡᱟᱦᱟᱸ ᱠᱚ ᱦᱟᱛᱟᱣᱟ, 40 ᱴᱟᱠᱟ ᱠᱚ ᱦᱟᱛᱟᱣ ᱞᱮᱫ ᱛᱤᱧ ᱛᱟᱦᱮᱸᱜᱼᱟ᱾ ᱟᱨ ᱤᱧᱟᱹᱜ ᱢᱳᱴ ᱢᱟᱴ ᱜᱚᱱᱚᱝ ᱯᱟᱲᱟᱣ ᱠᱟᱱᱟ 400 ᱴᱟᱠᱟ᱾ ᱢᱟᱱᱮ ᱵᱤᱵᱷᱤᱱᱱᱚ ᱨᱚᱠᱚᱢ ᱫᱟᱢ ᱠᱚ ᱚᱞᱮᱫ ᱛᱟᱦᱮᱸᱜᱼᱟ ᱯᱷᱞᱤᱯᱠᱟᱨᱴ ᱨᱮ᱾ ᱛᱚ ᱜᱳᱞᱰᱮᱱ ᱠᱟᱞᱟᱨ ᱤᱧᱟᱹᱜ ᱛᱟᱦᱮᱸ ᱠᱟᱱᱟ ᱤᱪᱪᱷᱟᱹ ᱦᱟᱛᱟᱣ ᱨᱮᱱᱟᱜ, ᱛᱟᱭ ᱜᱳᱞᱰᱮᱱ ᱠᱟᱞᱟᱨ ᱤᱧ ᱦᱟᱛᱟᱣ ᱠᱟᱜᱼᱟ᱾ ᱟᱨ ᱱᱩᱱᱟᱹᱜ ᱜᱟᱱ ᱵᱨᱟᱥ ᱟᱹᱣᱨᱤᱧ ᱩᱰᱩᱠ ᱪᱟᱵᱟᱭᱟ ᱱᱤᱛᱚᱝ᱾ ᱱᱩᱱᱟᱹᱜ ᱜᱟᱱ ᱵᱨᱟᱥ ᱵᱚᱱ ᱧᱟᱢᱮᱜᱼᱟ ᱟᱹᱰᱤ ᱥᱚᱦᱚᱡᱽ ᱵᱷᱟᱵᱮ ᱜᱮ, ᱠᱚᱢ ᱥᱚᱢ 400 ᱴᱟᱠᱟ ᱠᱟᱹᱡ ᱛᱟᱞᱟᱝ ᱵᱚᱱ ᱡᱚᱜᱟᱲ ᱞᱮᱱᱠᱷᱟᱱ ᱜᱮ ᱩᱱᱟᱹᱜ ᱜᱟᱱ ᱵᱨᱟᱥ, ᱢᱮᱠᱟᱯ ᱵᱨᱟᱥ ᱵᱚᱱ ᱧᱟᱢᱮᱜᱼᱟ᱾ ᱛᱟᱭ ᱤᱧ ᱢᱚᱱᱮ ᱠᱮᱜᱼᱟ, ᱪᱚᱞᱚ, ᱡᱚᱛᱚ ᱠᱤᱪᱷᱩ ᱜᱮ ᱡᱚᱠᱷᱚᱱ ᱢᱮᱱᱟᱜᱼᱟ ᱢᱤᱫ ᱥᱟᱶᱛᱮ, ᱛᱚ ᱪᱚᱞᱚ ᱱᱚᱣᱟ ᱜᱤᱧ ᱦᱟᱛᱟᱣ ᱞᱮᱜᱮ᱾ ᱡᱚᱛᱚ ᱠᱤᱪᱷᱩ ᱢᱮᱱᱟᱜᱼᱟ ᱱᱚᱣᱟ ᱨᱮᱜᱮ, ᱡᱮᱱᱚ ᱱᱚᱜᱼᱚᱭ ᱱᱚᱣᱟ ᱨᱮᱜᱮ ᱚᱞ ᱟᱠᱟᱱᱟ᱾ ᱱᱚᱣᱟ ᱫᱚ ᱦᱩᱭᱩᱜ ᱠᱟᱱᱟ ᱠᱚᱱᱴᱳᱨ ᱵᱨᱟᱥ, ᱡᱟᱦᱟᱸ ᱢᱮᱫᱦᱟ ᱨᱮ ᱱᱚᱣᱟ, ᱪᱮᱫ ᱤᱧ ᱞᱟᱹᱭᱟ, ᱚᱱᱟ ᱵᱟᱸᱫᱷᱟ ᱠᱚᱯᱤ ᱞᱮᱠᱟ ᱛᱷᱚᱛᱱᱟ ᱯᱷᱩᱞᱟᱹᱣ ᱛᱟᱦᱮᱸ ᱞᱮᱱᱠᱷᱟᱱ ᱡᱟᱦᱟᱸ ᱠᱚ ᱞᱟᱹᱭᱟ ᱪᱚᱯᱚᱫ, ᱚᱱᱠᱟ ᱪᱚᱯᱚᱫ ᱞᱟᱹᱜᱤᱫ ᱛᱮ ᱱᱚᱣᱟ ᱫᱚ ᱠᱟᱹᱢᱤ ᱮᱢᱟᱭ ᱱᱚᱣᱟ ᱵᱨᱟᱥ᱾ ᱢᱟᱱᱮ ᱛᱷᱚᱛᱱᱟ ᱪᱩᱦᱩᱞ ᱞᱟᱹᱜᱤᱫ ᱠᱟᱹᱢᱤ ᱮᱢᱟ ᱵᱨᱟᱥ ᱫᱚ᱾ ᱢᱟᱱᱮ ᱮᱠᱥᱴᱨᱟ ᱵᱨᱟᱥ ᱠᱚ ᱮᱢ ᱠᱟᱜᱼᱟ᱾ ᱟᱫᱚ ᱞᱟᱭᱱᱟᱨ, ᱢᱟᱱᱮ ᱞᱟᱭᱱᱟᱨ ᱥᱯᱚᱧᱡᱽ, ᱢᱟᱱᱮ ᱮᱠᱥᱴᱨᱟ ᱡᱟᱦᱟᱸ ᱟᱭ ᱥᱮᱰᱳ ᱵᱚᱱ ᱞᱟᱜᱟᱣ ᱞᱮᱠᱷᱟᱱ ᱟᱹᱰᱤ ᱟᱹᱰᱤ ᱥᱚᱢᱚᱭ ᱮᱠᱥᱴᱨᱟ ᱡᱟᱦᱟᱸ ᱟᱭᱥᱮᱰᱳ ᱦᱟᱱᱛᱮ ᱱᱟᱱᱛᱮ ᱯᱟᱥᱱᱟᱜ ᱛᱟᱵᱚᱱ ᱜᱮᱭᱟ, ᱚᱱᱟ ᱨᱮᱱᱟᱜ ᱮ ᱠᱟᱹᱢᱤᱭᱟ᱾ ᱟᱨ ᱱᱚᱣᱟ ᱫᱚᱵᱚᱱ ᱵᱟᱲᱟᱭ ᱜᱮᱭᱟ, ᱦᱟᱭᱞᱟᱭᱤᱴ ᱛᱟᱵᱚᱱ ᱜᱮᱭᱟ᱾ ᱛᱚ ᱱᱚᱜᱼᱚᱭ ᱛᱟᱞᱟᱝ ᱢᱤᱫᱴᱟᱝ ᱢᱤᱫᱴᱟᱝ ᱠᱟᱛᱮ ᱤᱧ ᱫᱮᱠᱷᱟᱣ ᱟᱵᱚᱱ ᱠᱟᱱᱟ ᱩᱱᱟᱹᱜ ᱜᱟᱱ ᱵᱨᱟᱥ, ᱟᱭᱥᱮᱰᱳ ᱨᱮᱱᱟᱜ ᱵᱨᱟᱥ᱾ ᱱᱚᱜᱼᱚᱭ ᱛᱟᱞᱟᱝ ᱱᱚᱣᱟ ᱦᱚᱸ ᱟᱭᱥᱮᱰᱳ ᱵᱨᱟᱥ᱾ ᱱᱚᱜᱼᱚᱭ ᱛᱟᱞᱟᱝ ᱯᱟᱣᱰᱟᱨ ᱵᱨᱟᱥ, ᱟᱹᱰᱤ ᱥᱚᱯᱷᱴ ᱜᱮᱭᱟ᱾ ᱫᱚᱢᱮ ᱫᱚ ᱵᱷᱟᱹᱜᱤ ᱵᱟᱹᱧ ᱞᱟᱹᱭᱟ ᱡᱮ ᱫᱚᱢᱮ ᱣᱟᱣ, ᱫᱚᱢᱮ ᱵᱷᱟᱹᱜᱤ, ᱚᱱᱟ ᱚᱱᱠᱟ ᱫᱚ ᱵᱟᱝ, ᱠᱤᱱᱛᱩ ᱢᱚᱴᱟᱢᱩᱴᱤ ᱵᱷᱟᱹᱜᱤᱭᱟ᱾ ᱱᱚᱜᱼᱚ ᱱᱚᱝᱠᱟᱱᱟᱜ ᱤᱭᱟᱹ ᱠᱚ ᱮᱢ ᱠᱟᱜᱼᱟ, ᱠᱮᱯ᱾ ᱟᱹᱰᱤ ᱥᱚᱢᱚᱭ ᱫᱷᱩᱞᱟᱹ ᱵᱟᱹᱞᱤ ᱱᱚᱣᱟ ᱫᱚᱦᱚ ᱫᱚᱦᱚ ᱛᱮᱦᱚᱸ ᱱᱚᱝᱨᱟᱜ ᱜᱮᱭᱟ ᱵᱨᱟᱥ, ᱛᱚ ᱚᱱᱟ ᱠᱷᱟᱹᱛᱤᱨ ᱛᱮ ᱱᱚᱣᱟ ᱨᱮᱱᱟᱜ ᱠᱮᱯ ᱠᱚ ᱮᱢ ᱠᱟᱜᱼᱟ᱾ ᱟᱨ ᱯᱟᱣᱰᱟᱨ ᱨᱮᱦᱚᱸ ᱵᱚᱱ ᱤᱭᱩᱡᱽ ᱫᱟᱲᱮᱭᱟᱜᱼᱟ, ᱦᱟᱭᱞᱟᱭᱤᱴ ᱨᱮᱦᱚᱸ ᱵᱚᱱ ᱤᱭᱩᱡᱽ ᱫᱟᱲᱮᱭᱟᱜᱼᱟ᱾ ᱚᱱᱟ ᱫᱚ ᱵᱤᱜᱽ ᱯᱷᱮᱱ ᱵᱨᱟᱥ᱾ ᱤᱧ ᱫᱚ ᱵᱮᱥᱤᱨ ᱵᱷᱟᱜᱽ ᱯᱟᱣᱰᱟᱨ ᱨᱮᱜᱮᱧ ᱤᱭᱩᱡᱽ ᱜᱮᱭᱟ, ᱮᱠᱥᱴᱨᱟ ᱯᱟᱣᱰᱟᱨ ᱡᱟᱦᱟᱸ ᱛᱟᱦᱮᱱ ᱜᱮᱫᱚ ᱢᱮᱠᱟᱯ ᱨᱮ, ᱚᱱᱟ ᱞᱟᱹᱜᱤᱫ ᱱᱚᱣᱟ ᱫᱚ ᱟᱹᱰᱤ ᱥᱚᱯᱷᱴ ᱜᱮᱭᱟ᱾ ᱡᱟᱦᱟᱸ ᱪᱤᱞᱤᱭᱟᱜ ᱪᱟᱭᱞᱚᱢ ᱪᱮᱫ ᱪᱚᱝ ᱜᱮᱫ ᱠᱟᱛᱮ ᱠᱚ ᱞᱟᱴᱷᱟ ᱠᱟᱫᱟ, ᱠᱩᱞᱟᱹᱭᱟᱜ ᱪᱟᱭᱞᱚᱢ᱾ ᱧᱮᱞ ᱫᱚ ᱟᱹᱰᱤ ᱪᱚᱨᱚᱠ ᱧᱮᱞᱚᱜ ᱠᱟᱱᱟ ᱚᱱᱟ ᱫᱚ᱾ ᱮᱛᱚ ᱥᱩᱱᱫᱚᱨ ᱧᱮᱞ ᱡᱚᱝ ᱫᱚ, ᱪᱮᱫ ᱤᱧ ᱞᱟᱹᱭᱟ᱾ ᱟᱫᱚ ᱯᱷᱟᱣᱩᱱᱰᱮᱥᱚᱱ ᱵᱨᱟᱥ ᱠᱟᱱᱟ, ᱡᱟᱦᱟᱸ ᱰᱮᱵ ᱰᱮᱵ ᱠᱟᱛᱮ ᱠᱟᱹᱢᱤ ᱜᱮᱭᱟᱭ᱾ ᱟᱫᱚ ᱵᱚᱱ ᱫᱮᱠᱷᱟᱣ ᱟᱵᱚᱱ ᱜᱮᱭᱟ ᱢᱤᱫᱴᱟᱝ ᱞᱤᱯ ᱵᱨᱟᱥ᱾ ᱞᱟᱜᱟᱣ ᱫᱟᱲᱮᱭᱟᱜ ᱜᱮᱭᱟ ᱟᱹᱰᱤ ᱥᱚᱢᱚᱭ᱾ ᱛᱚ ᱱᱚᱜᱼᱚᱭ ᱛᱚ ᱞᱤᱯ ᱵᱨᱟᱥ, ᱡᱟᱦᱟᱸ ᱮᱠᱥᱴᱨᱟ ᱡᱟᱦᱟᱸ ᱵᱨᱟᱥ ᱛᱟᱦᱮᱱ ᱜᱮᱭᱟ, ᱱᱚᱣᱟ ᱛᱮᱵᱚᱱ ᱵᱨᱟᱥ ᱫᱟᱲᱮᱭᱟᱜᱼᱟ᱾ ᱠᱚᱱᱥᱤᱞᱟᱨ, ᱟᱫᱚ ᱦᱩᱭᱩᱜ ᱠᱟᱱᱟ ᱠᱚᱱᱥᱤᱞᱟᱨ ᱵᱨᱟᱥ᱾ ᱟᱨ ᱱᱚᱜᱼᱚᱭ ᱛᱚ, ᱟᱭᱞᱟᱭᱱᱟᱨ ᱫᱮᱠᱷᱟᱣ ᱠᱟᱱᱟ᱾ ᱱᱚᱜᱼᱚᱭ ᱛᱚ, ᱚᱱᱟ ᱫᱚ ᱟᱭᱞᱟᱭᱱᱟᱨ ᱵᱨᱟᱥ, ᱟᱨ ᱱᱚᱣᱟ ᱦᱩᱭᱩᱜ ᱠᱟᱱᱟ ᱞᱤᱯ ᱵᱨᱟᱥ, ᱟᱨ ᱱᱚᱣᱟ ᱦᱩᱭᱩᱜ ᱠᱟᱱᱟ ᱟᱭᱞᱟᱭᱱᱟᱨ, ᱟᱨ ᱱᱚᱣᱟ ᱦᱩᱭᱩᱜ ᱠᱟᱱᱟ ᱞᱤᱯ ᱵᱨᱟᱥ᱾ ᱢᱟᱱᱮ ᱰᱚᱵᱚᱞ ᱰᱚᱵᱚᱞ ᱠᱚ ᱮᱢ ᱟᱠᱟᱫᱼᱟ ᱡᱚᱛᱚ ᱜᱮ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ ᱱᱩᱱᱟᱹᱜ ᱵᱨᱟᱥ, ᱱᱩᱱᱟᱹᱜ ᱜᱟᱱ ᱵᱨᱟᱥ, ᱛᱤᱱᱟᱹᱜ ᱜᱟᱱ, ᱢᱟᱛᱨᱚ 400 ᱴᱟᱠᱟ ᱛᱮᱜᱮ᱾ ᱛᱚ ᱢᱤᱫᱴᱟᱝ ᱨᱮᱱᱟᱜ ᱵᱨᱟᱥ ᱜᱮ ᱢᱚᱴᱟᱢᱩᱴᱤ ᱱᱚᱝᱠᱟᱱᱟᱜ ᱵᱨᱟᱥ ᱜᱮ ᱥᱤᱝᱜᱮᱞ ᱯᱤᱥ ᱡᱩᱫᱤ ᱵᱚᱱ ᱦᱟᱛᱟᱣᱟ, ᱚᱱᱟᱜᱮ ᱢᱳᱴᱢᱟᱴ 150 ᱴᱟᱠᱟ ᱫᱟᱢ ᱯᱟᱲᱟᱜ ᱜᱮᱭᱟ᱾ ᱛᱟᱦᱚᱞᱮ 400 ᱠᱤᱝᱵᱟ 350 ᱴᱟᱠᱟ ᱛᱮᱜᱮ ᱡᱩᱫᱤ ᱱᱩᱱᱟᱹᱜ ᱜᱟᱱ ᱵᱨᱟᱥ ᱧᱟᱢᱚᱜ ᱠᱟᱱᱟ, ᱛᱟᱦᱚᱞᱮ ᱪᱮᱫᱟᱜ ᱵᱟᱵᱚᱱ ᱦᱟᱛᱟᱣᱟ? ᱛᱚ ᱱᱚᱜᱼᱚᱭ ᱛᱚ ᱚᱱᱟ ᱦᱚᱛᱮᱡ ᱛᱮ ᱤᱧ ᱢᱚᱱᱮ ᱠᱮᱫᱼᱟ, ᱪᱚᱞᱚ ᱩᱱᱟᱹᱜ ᱜᱟᱱ ᱵᱨᱟᱥ ᱡᱚᱠᱷᱚᱱ ᱧᱟᱢᱚᱜ ᱠᱟᱱᱟ 30ᱴᱤ 400 ᱴᱟᱠᱟ ᱛᱮᱜᱮ, ᱛᱚᱵᱮ ᱪᱚᱞᱚᱧ ᱦᱟᱛᱟᱣ ᱠᱟᱜ ᱞᱮᱜᱮ᱾ ᱛᱟᱭ ᱢᱚᱱᱮ ᱠᱮᱜᱼᱟᱹᱧ, ᱛᱚ ᱦᱟᱛᱟᱣ ᱫᱚᱧ ᱦᱟᱛᱟᱣ ᱠᱮᱜᱼᱟ, ᱟᱫᱚᱧ ᱢᱚᱱᱮ ᱠᱮᱜᱼᱟ ᱪᱚᱞᱚ ᱟᱯᱮ ᱥᱟᱶ ᱦᱚᱸᱧ ᱥᱮᱭᱟᱨ ᱠᱟᱜ ᱞᱮᱜᱮ᱾ ᱛᱚ ᱱᱚᱜᱼᱚᱭ ᱛᱟᱨᱟᱝ᱾ ᱟᱨ ᱤᱧᱟᱹᱜ ᱪᱮᱱᱮᱞ ᱨᱮ ᱡᱩᱫᱤ ᱯᱮ ᱥᱟᱹᱨᱤ ᱜᱮᱯᱮ ᱠᱩᱥᱤᱭᱟᱜ ᱠᱟᱱ ᱠᱷᱟᱱ, ᱚᱵᱚᱥᱥᱳᱭ ᱞᱟᱭᱤᱠ ᱛᱤᱧ ᱯᱮ ᱟᱨ ᱥᱟᱵᱥᱠᱨᱟᱭᱤᱵ ᱛᱤᱧ ᱯᱮ᱾ ᱟᱨ ᱥᱟᱵᱥᱠᱨᱟᱭᱤᱵ ᱠᱟᱛᱮ ᱯᱟᱥᱛᱮ ᱡᱟᱦᱟᱸ ᱵᱮᱞ ᱵᱟᱴᱚᱱ ᱢᱮᱱᱟᱜᱼᱟ, ᱚᱵᱚᱥᱥᱳᱭ ᱚᱱᱟ ᱵᱚᱱ ᱴᱤᱯᱟᱹᱣ ᱜᱚᱫ ᱠᱟᱜ ᱢᱟ ᱟᱨ ᱚᱵᱚᱥᱥᱳᱭ ᱢᱤᱫᱴᱟᱝ ᱵᱚᱱ ᱞᱟᱭᱤᱠ ᱜᱚᱫ ᱠᱟᱜ ᱢᱟ᱾ ᱟᱨ ᱚᱱᱞᱟᱭᱤᱱ ᱪᱷᱟᱲᱟ ᱧᱟᱢᱚᱜ ᱜᱮᱭᱟ, ᱠᱤᱱᱛᱩ ᱚᱱᱞᱟᱭᱤᱱ ᱠᱷᱚᱱ ᱞᱳᱠᱟᱞ ᱢᱟᱨᱠᱮᱴ ᱨᱮᱫᱚ ᱠᱟᱹᱡ ᱫᱟᱢ ᱡᱟᱹᱥᱛᱤ ᱜᱮᱭᱟ᱾ ᱦᱚᱭᱛᱳ ᱠᱳᱣᱟᱞᱤᱴᱤ ᱦᱚᱭᱛᱳ ᱵᱷᱟᱹᱜᱤ ᱛᱟᱦᱮᱸ ᱫᱟᱲᱮᱭᱟᱜᱼᱟ, ᱠᱤᱱᱛᱩ ᱣᱟᱣ ᱡᱮ ᱱᱚᱣᱟ ᱯᱨᱚᱰᱟᱠᱴ ᱤᱧ ᱞᱟᱹᱭᱟ ᱥᱮᱨᱚᱠᱚᱢ ᱫᱚ ᱵᱟᱝᱟ, ᱠᱤᱱᱛᱩ ᱚᱲᱟᱜ ᱨᱮ ᱢᱮᱠᱟᱯ ᱞᱮᱠᱟ ᱫᱚ ᱴᱷᱤᱠ ᱜᱮᱭᱟ᱾ ᱛᱚ ᱤᱧ ᱫᱚ ᱢᱮᱠᱟᱯ ᱟᱨᱴᱤᱥᱴ ᱫᱚ ᱵᱟᱝ ᱠᱟᱹᱱᱟᱹᱧ, ᱢᱮᱠᱟᱯ ᱟᱨᱴᱤᱥᱴ ᱫᱚᱧ ᱵᱟᱝ ᱠᱟᱱᱟ᱾ ᱡᱮᱦᱮᱛᱩ ᱚᱲᱟᱜ ᱨᱮ ᱢᱮᱠᱟᱯ ᱞᱟᱹᱜᱤᱫ ᱠᱟᱱᱟ, ᱛᱟᱭ ᱢᱚᱱᱮ ᱠᱮᱜᱼᱟ ᱪᱚᱞᱚ ᱦᱟᱛᱟᱣ ᱠᱟᱜ ᱞᱮᱜᱮ᱾ ᱛᱚ ᱱᱚᱜᱼᱚᱭ ᱛᱟᱨᱟᱝ ᱤᱧᱟᱹᱜ ᱨᱤᱵᱷᱤᱭᱩ, ᱟᱨ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱤᱧ ᱯᱮ ᱟᱨ ᱥᱟᱵᱥᱠᱨᱟᱭᱤᱵ ᱛᱤᱧ ᱯᱮ᱾ ᱢᱟ ᱛᱟᱦᱚᱞᱮ ᱡᱚᱦᱟᱨ᱾